ᱞᱚᱵᱚ ᱫᱚᱭ ᱱᱤᱨᱫᱳᱥ ᱜᱮᱭᱟ ᱥᱮ ᱩᱱᱠᱩ ᱠᱩᱲᱤ ᱠᱚ ᱵᱷᱤᱛᱤᱨ ᱨᱮ ᱞᱚᱵᱚ ᱟᱨᱚ ᱞᱚᱴᱚᱨ ᱯᱚᱴᱚᱨ ᱢᱮᱱᱟᱜ ᱛᱟᱭᱟ? ᱟᱨᱮ, ᱞᱚᱵᱚ ᱫᱚ ᱱᱤᱨᱫᱳᱥ ᱜᱮᱭᱟ, ᱱᱤᱛ ᱦᱚᱸ ᱱᱤᱨᱫᱳᱥ ᱜᱮᱭᱟ ᱞᱚᱵᱚ ᱫᱚ᱾ ᱠᱟᱛᱷᱟᱭ ᱞᱟᱹᱭ ᱞᱮᱫᱟᱭ ᱥᱮ ᱪᱮᱫ ᱮ ᱨᱚᱲ ᱞᱮᱫᱟᱭ? ᱡᱟᱦᱟᱸ ᱫᱚᱭ ᱨᱚᱲ ᱞᱮᱫᱟᱭ, ᱦᱟᱴᱟᱜ ᱛᱮ ᱛᱤᱥ ᱨᱮᱦᱚᱸ ᱦᱟᱹᱛᱤ ᱫᱚ ᱫᱟᱯᱟᱞ ᱠᱟᱛᱮ ᱵᱟᱢ ᱫᱚᱦᱚ ᱫᱟᱲᱮᱭᱟᱭᱟ, ᱚᱱᱠᱟ ᱜᱮ ᱥᱟᱹᱨᱤ ᱠᱟᱛᱷᱟ ᱫᱚ ᱛᱤᱥ ᱨᱮᱦᱚᱸ ᱫᱟᱯᱟᱞ ᱠᱟᱛᱮ ᱵᱟᱢ ᱫᱚᱦᱚ ᱫᱟᱲᱮᱭᱟᱜᱼᱟ, ᱢᱤᱫ ᱫᱤᱱ ᱵᱟᱝ ᱢᱤᱫ ᱫᱤᱱ ᱦᱤᱞᱳᱜ ᱫᱚ ᱩᱰᱩᱠᱚᱜ ᱜᱮᱭᱟ᱾ ᱚᱱᱠᱟ ᱜᱮ ᱡᱚᱠᱷᱚᱱ ᱫᱚ ᱞᱟᱦᱟᱨᱮ ᱱᱩᱭ ᱢᱟᱹᱡᱷᱤ ᱵᱟᱵᱟ ᱞᱚᱵᱚ ᱦᱟᱸᱥᱫᱟᱭ ᱫᱳᱥᱤ ᱢᱮᱱᱛᱮ ᱥᱟᱹᱵᱤᱛᱮ ᱠᱟᱱ ᱛᱟᱦᱮᱸᱫ, ᱛᱤᱦᱤᱧ ᱫᱚ ᱥᱳᱥᱟᱞ ᱢᱤᱰᱤᱭᱟ ᱨᱮ ᱱᱩᱭ ᱢᱟᱹᱡᱷᱤ ᱵᱟᱵᱟ ᱜᱮ ᱞᱚᱵᱚ ᱦᱟᱸᱥᱫᱟ ᱱᱤᱨᱫᱳᱥ ᱵᱚᱞᱮ ᱫᱟᱹᱵᱤᱭᱮᱫᱟᱭ᱾ ᱛᱚ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚ ᱴᱷᱮᱱ ᱥᱟᱨ ᱜᱚᱰ ᱡᱚᱦᱟᱨ᱾ ᱛᱮᱦᱮᱧ ᱫᱚ ᱞᱚᱵᱚ ᱦᱟᱸᱥᱫᱟ ᱱᱤᱭᱮ ᱡᱟᱦᱟᱸᱭ ᱠᱚᱱᱴᱨᱳᱵᱷᱟᱨᱥᱤ ᱪᱟᱞᱟᱣ ᱤᱫᱤᱜ ᱠᱟᱱᱟ, ᱚᱱᱟ ᱠᱚ ᱱᱤᱭᱮ ᱵᱚᱱ ᱜᱟᱯᱟᱞᱢᱟᱨᱟᱜᱼᱟ, ᱴᱷᱤᱠ ᱜᱮᱭᱟ᱾ ᱛᱚ ᱢᱟᱱᱮ ᱢᱟᱹᱡᱷᱤ ᱵᱟᱵᱟ ᱵᱟᱨ ᱨᱚᱠᱚᱢ ᱠᱟᱛᱷᱟᱭ ᱢᱮᱱᱫᱟ, ᱢᱩᱨᱢᱩ ᱠᱚᱲᱟ ᱜᱚᱢᱠᱮ ᱢᱮᱱᱫᱟᱭ ᱡᱮ ᱱᱚᱣᱟ ᱟᱵᱚ ᱵᱚᱱ ᱧᱮᱞ ᱢᱟ, ᱢᱟᱹᱡᱷᱤ ᱵᱟᱵᱟ ᱫᱚ ᱵᱟᱨᱭᱟ ᱢᱟᱹᱡᱷᱤ ᱵᱟᱵᱟ ᱢᱮᱱᱟᱜ ᱠᱤᱱᱟ᱾ ᱢᱤᱫᱴᱮᱱ ᱫᱚ ᱦᱩᱭᱩᱜ ᱠᱟᱱᱟᱭ ᱠᱩᱲᱤ ᱯᱟᱦᱴᱟ ᱨᱮᱱ ᱢᱟᱹᱡᱷᱤ ᱵᱟᱵᱟ, ᱟᱨ ᱢᱤᱫᱴᱮᱱ ᱫᱚ ᱦᱩᱭᱩᱜ ᱠᱟᱱᱟ ᱠᱚᱲᱟ ᱯᱟᱦᱴᱟ ᱨᱮᱱ ᱢᱟᱹᱡᱷᱤ ᱵᱟᱵᱟ᱾ ᱠᱩᱲᱤ ᱯᱟᱦᱴᱟ ᱨᱮᱱ ᱢᱟᱹᱡᱷᱤ ᱵᱟᱵᱟ ᱫᱚ ᱞᱚᱵᱚ ᱦᱟᱸᱥᱫᱟᱭ ᱵᱤᱨᱳᱫᱷᱮᱭᱟ, ᱟᱨ ᱠᱚᱲᱟ ᱯᱟᱦᱴᱟ ᱨᱮᱱ ᱢᱟᱹᱡᱷᱤ ᱵᱟᱵᱟ ᱫᱚ ᱞᱚᱵᱚ ᱵᱟᱹᱦᱩᱭ ᱵᱤᱨᱳᱫᱷᱮᱭᱟ᱾ ᱠᱤᱱᱛᱩ ᱟᱥᱚᱞ ᱜᱷᱚᱴᱚᱱᱟ ᱫᱚ ᱚᱠᱟ ᱠᱟᱱᱟ, ᱚᱱᱟ ᱵᱟᱲᱟᱭ ᱨᱮᱱᱟᱜ ᱵᱚᱱ ᱠᱩᱨᱩᱢᱩᱴᱩᱭ ᱢᱟ᱾ ᱤᱧ ᱫᱚ ᱱᱤᱭᱟᱹᱧ ᱢᱮᱱᱟ, ᱡᱟᱦᱟᱸ ᱛᱤᱱᱟᱹᱜ ᱥᱚᱢᱚᱥᱥᱟ ᱥᱨᱤᱥᱴᱤᱜ ᱠᱟᱱᱟ ᱥᱮ ᱡᱟᱦᱟᱸ ᱛᱤᱱᱟᱹᱜ ᱵᱮᱠᱜᱨᱟᱣᱩᱱᱰ ᱯᱮ ᱩᱰᱩᱠᱮᱫ ᱛᱟᱭᱟ ᱞᱚᱵᱚ ᱦᱟᱸᱥᱫᱟᱣᱟᱜ, ᱦᱟᱹᱱᱤ ᱱᱟᱹᱭᱟᱜ ᱵᱟᱹᱦᱩ ᱛᱟᱭ ᱱᱩᱱᱟᱹᱜ, ᱵᱟᱹᱦᱩ ᱛᱟᱭ ᱱᱩᱱᱟᱹᱜ, ᱡᱟᱶᱟᱭ ᱛᱟᱭ ᱱᱩᱱᱟᱹᱜ, ᱜᱤᱫᱽᱨᱟᱹ ᱛᱟᱭ, ᱢᱟᱱᱮ ᱵᱚᱦᱩ ᱵᱮᱠᱜᱨᱟᱣᱩᱱᱰ ᱯᱮ ᱩᱫᱩᱜᱮᱫ ᱛᱟᱭᱟ᱾ ᱟᱯᱮ ᱫᱚ ᱪᱮᱫ ᱯᱨᱚᱢᱟᱱ ᱥᱟᱱᱟᱭᱮᱫ ᱯᱮᱭᱟ? ᱦᱮᱸ, ᱪᱮᱫ ᱯᱨᱚᱢᱟᱱ ᱥᱟᱱᱟᱭᱮᱫ ᱯᱮᱭᱟ? ᱛᱚ ᱵᱮᱠᱜᱨᱟᱣᱩᱱᱰ ᱫᱚ ᱧᱮᱞ ᱛᱟᱭ ᱢᱮ, ᱡᱷᱚᱛᱚ ᱦᱚᱲᱟᱜ ᱜᱮ ᱵᱮᱠᱜᱨᱟᱣᱩᱱᱰ ᱫᱚ ᱛᱟᱦᱮᱱᱟ, ᱡᱷᱚᱛᱚ ᱦᱚᱲᱟᱜ ᱜᱮ ᱵᱮᱠᱜᱨᱟᱣᱩᱱᱰ ᱛᱟᱦᱮᱱᱟ, ᱚᱠᱚᱭᱟᱜ ᱵᱟᱝ ᱛᱟᱦᱮᱱᱟ? ᱩᱱᱟᱹᱜ ᱡᱩᱫᱤ ᱵᱚᱱ ᱯᱟᱸᱡᱟᱭᱟ ᱥᱩᱴᱩᱡ ᱥᱩᱴᱩᱡ ᱛᱮ, ᱵᱟᱹᱲᱤᱡ ᱡᱩᱫᱤ ᱵᱚᱱ ᱧᱮᱞᱟ, ᱵᱟᱹᱲᱤᱡᱟᱜ ᱫᱚᱵᱚᱱ ᱧᱟᱢ ᱜᱮᱭᱟ᱾ ᱡᱷᱚᱛᱚ ᱦᱚᱲ ᱢᱚᱫᱽᱫᱷᱮ ᱨᱮᱜᱮ ᱵᱷᱟᱞᱮᱭᱟᱜ ᱛᱟᱦᱮᱱᱟ, ᱵᱟᱹᱲᱤᱡᱟᱜ ᱛᱟᱦᱮᱱᱟ᱾ ᱵᱟᱹᱲᱤᱡᱟᱜ ᱡᱟᱦᱟᱸ ᱛᱤᱱᱟᱹᱜ ᱵᱚᱱ ᱥᱩᱴᱩᱡᱟ, ᱩᱱᱟᱹᱜ ᱜᱮᱵᱚᱱ ᱧᱟᱢᱟ᱾ ᱵᱷᱟᱞᱮᱭᱟᱜ ᱡᱩᱫᱤ ᱵᱚᱱ ᱯᱟᱸᱡᱟᱭᱟ, ᱵᱷᱟᱞᱮᱭᱟᱜ ᱵᱚᱱ ᱧᱟᱢᱟ᱾ ᱵᱷᱟᱞᱮᱭᱟᱜ ᱫᱚ ᱚᱠᱚᱭ ᱦᱚᱸ ᱵᱟᱝ ᱯᱮ ᱨᱚᱲᱮᱫ ᱛᱟᱵᱚᱱᱟ, ᱵᱷᱟᱞᱮᱭᱟᱜ ᱫᱚ ᱯᱟᱸᱡᱟ ᱵᱟᱝ ᱯᱮ ᱠᱩᱨᱩᱢᱩᱴᱩᱭᱮᱫ ᱛᱟᱵᱚᱱᱟ ᱚᱠᱚᱭ ᱦᱚᱸ᱾ ᱚᱱᱟ ᱵᱩᱡᱽ ᱨᱮᱱᱟᱜ ᱵᱚᱱ ᱠᱩᱨᱩᱢᱩᱴᱩᱭ ᱢᱟ᱾ ᱡᱟᱦᱟᱸ ᱟᱥᱚᱞ ᱢᱮᱱ ᱥᱚᱢᱚᱥᱥᱟ ᱛᱟᱵᱚᱱ, ᱡᱟᱦᱟᱸ ᱡᱟᱦᱟᱸ ᱠᱷᱟᱹᱛᱤᱨ ᱱᱚᱣᱟ ᱥᱚᱢᱚᱥᱥᱟ ᱵᱟᱹᱲᱛᱤ ᱪᱟᱞᱟᱜ ᱠᱟᱱᱟ᱾ ᱚᱱᱟ ᱢᱮᱱ ᱥᱚᱢᱚᱥᱥᱟ ᱫᱚ ᱚᱠᱟ ᱠᱟᱱ ᱛᱟᱵᱚᱱᱟ, ᱚᱱᱟ ᱵᱩᱡᱽ ᱨᱮᱱᱟᱜ ᱵᱚᱱ ᱠᱩᱨᱩᱢᱩᱴᱩᱭ ᱢᱟ᱾ ᱢᱮᱱ ᱥᱚᱢᱚᱥᱥᱟ ᱨᱮᱱᱟᱜ ᱡᱟᱹᱲ ᱵᱚᱱ ᱯᱟᱸᱡᱟ ᱨᱮᱱᱟᱜ ᱵᱚᱱ ᱠᱩᱨᱩᱢᱩᱴᱩᱭ ᱢᱟ, ᱦᱮᱸ ᱥᱮ ᱵᱟᱝ? ᱛᱚ ᱚᱱᱮ ᱡᱟᱦᱟᱸ ᱢᱮᱱ ᱥᱚᱢᱚᱥᱥᱟ ᱨᱮᱱᱟᱜ ᱡᱟᱹᱲ ᱵᱚᱱ ᱯᱟᱸᱡᱟ ᱨᱮᱱᱟᱜ ᱵᱚᱱ, ᱚᱱᱟ ᱵᱚᱱ ᱥᱚᱢᱟᱫᱷᱟᱱ ᱫᱟᱲᱮᱭᱟᱜ ᱠᱷᱟᱱ ᱜᱮ ᱡᱷᱚᱛᱚ ᱠᱤᱪᱷᱩ ᱟᱥᱛᱮ ᱟᱥᱛᱮ ᱠᱞᱤᱭᱟᱨᱚᱜᱼᱟ᱾ ᱡᱟᱦᱟᱸᱭ ᱦᱚᱲ ᱜᱮ ᱯᱚᱨᱤᱥᱛᱷᱤᱛᱤ ᱠᱷᱟᱹᱛᱤᱨ ᱜᱮ ᱠᱷᱟᱨᱟᱯᱚᱜᱼᱟᱭ, ᱚᱠᱚᱭ ᱦᱚᱸ ᱵᱟᱝᱠᱚ ᱠᱷᱟᱨᱟᱯᱟ᱾ ᱟᱨ ᱩᱱᱟᱹᱜ ᱪᱟᱬ ᱫᱚ ᱵᱟᱝᱠᱚ ᱠᱷᱟᱨᱟᱯᱚᱜᱼᱟ, ᱠᱷᱟᱨᱟᱯ ᱵᱟᱝ ᱠᱚᱨᱟᱜ ᱥᱟᱱᱟ ᱠᱚᱣᱟ ᱚᱠᱚᱭ ᱦᱚᱸ, ᱵᱚᱛᱚᱨ ᱨᱮᱱᱟᱜ ᱛᱟᱠᱚ ᱡᱷᱚᱛᱚ ᱦᱚᱲᱟᱜ ᱜᱮ᱾ ᱠᱤᱱᱛᱩ ᱯᱚᱨᱤᱥᱛᱷᱤᱛᱤ ᱠᱷᱟᱹᱛᱤᱨ ᱦᱚᱲ ᱠᱚ ᱠᱷᱟᱨᱟᱯ ᱜᱚᱫᱚᱜ ᱜᱮᱭᱟ᱾ ᱛᱟᱦᱞᱮ ᱥᱟᱱᱟᱢ ᱦᱚᱲ ᱵᱚᱱ ᱵᱟᱲᱟᱭ ᱠᱮᱫᱟ ᱡᱮ ᱞᱚᱵᱚ ᱦᱟᱸᱥᱫᱟ ᱫᱚ ᱚᱲᱟᱜ ᱨᱮᱫᱚ ᱵᱟᱭ ᱛᱟᱦᱮᱸ ᱵᱟᱲᱟᱜ ᱠᱟᱱ ᱛᱟᱦᱮᱸᱫ, ᱵᱟᱭᱨᱮ ᱨᱮ ᱛᱟᱦᱮᱱ ᱠᱟᱱ ᱛᱟᱦᱮᱸᱫ᱾ ᱚᱱᱟ ᱠᱷᱟᱹᱛᱤᱨ ᱟᱡ ᱵᱟᱹᱦᱩ ᱫᱚ ᱮᱴᱟᱜ ᱠᱚᱲᱟ ᱥᱟᱞᱟᱜ ᱥᱮᱴᱤᱝ ᱮᱫ ᱛᱟᱦᱮᱸᱫ᱾ ᱛᱟᱨᱯᱚᱨ ᱵᱚᱦᱩ ᱢᱟᱱᱮ ᱜᱷᱚᱴᱚᱱᱟ ᱠᱚ ᱢᱮᱱᱫᱟ ᱡᱮ ᱛᱟᱨᱯᱚᱨᱮ ᱦᱟᱸᱰᱮ ᱪᱟᱞᱟᱣ ᱞᱮᱱᱟᱭ ᱟᱡ ᱵᱟᱹᱦᱩ ᱟᱠᱚ ᱴᱷᱮᱱ᱾ ᱛᱚ ᱚᱱᱟ ᱯᱚᱨᱮ ᱦᱚᱸ ᱪᱟᱞᱟᱣ ᱟᱠᱟᱱ ᱛᱟᱦᱮᱸᱫ ᱠᱚ ᱞᱚᱵᱚ ᱛᱟᱠᱚ, ᱞᱚᱵᱚ ᱦᱟᱸᱥᱫᱟ ᱛᱟᱠᱚ ᱯᱟᱸᱡᱟ, ᱠᱤᱱᱛᱩ ᱟᱹᱰᱤᱜᱟᱱ ᱠᱟᱛᱷᱟ ᱠᱚ ᱢᱮᱱ ᱠᱟᱣᱫᱮᱭᱟ ᱞᱚᱵᱚ ᱦᱟᱸᱥᱫᱟ᱾ ᱟᱨ ᱚᱲᱟᱜ ᱦᱚᱲ ᱦᱚᱸ ᱦᱟᱱᱟ ᱱᱤᱭᱟᱹ ᱠᱟᱛᱷᱟ ᱠᱚ ᱟᱸᱡᱚᱢ ᱟᱠᱟᱫ ᱠᱚᱣᱟ, ᱞᱟᱹᱭ ᱫᱟᱠᱚ᱾ ᱛᱚ ᱡᱟᱦᱟᱸ ᱢᱮᱱ ᱠᱟᱛᱷᱟ ᱦᱩᱭᱩᱜ ᱠᱟᱱᱟ, ᱟᱵᱚ ᱫᱚ ᱚᱱᱟ ᱠᱚ ᱧᱮᱞ ᱠᱟᱛᱮ ᱫᱚ ᱠᱳᱱᱳ ᱯᱷᱟᱭᱫᱟ ᱫᱚ ᱵᱟᱹᱱᱩᱜ ᱛᱟᱵᱚᱱᱟ᱾ ᱩᱱᱟᱹᱜ ᱠᱮᱨᱮᱠᱴᱟᱨ ᱡᱩᱫᱤ ᱵᱚᱱ ᱧᱮᱞᱟ ᱵᱟᱝ, ᱧᱮᱞ ᱪᱟᱵᱟᱭᱟᱵᱚᱱ, ᱠᱤᱱᱛᱩ ᱥᱚᱢᱟᱫᱷᱟᱱ ᱫᱚ ᱵᱟᱝᱵᱚᱱ ᱧᱟᱢᱟ᱾ ᱢᱮᱱ ᱡᱟᱦᱟᱸ ᱥᱚᱢᱚᱥᱥᱟ ᱠᱟᱱᱟ, ᱚᱱᱟ ᱵᱚᱱ ᱧᱮᱞ ᱨᱮᱱᱟᱜ ᱵᱚᱱ ᱠᱩᱨᱩᱢᱩᱴᱩᱭ ᱢᱟ᱾ ᱢᱮᱱ ᱡᱟᱦᱟᱸ ᱥᱚᱢᱚᱥᱥᱟ ᱠᱟᱱᱟ, ᱚᱱᱟ ᱫᱚ ᱦᱩᱭᱩᱜ ᱠᱟᱱᱟ ᱥᱚᱞᱚᱢᱤ ᱢᱩᱨᱢᱩᱭ ᱵᱚᱸᱜᱟ ᱛᱟᱞᱟᱭᱮᱱᱟ᱾ ᱪᱤᱠᱟᱹᱛᱮ ᱵᱚᱸᱜᱟ ᱛᱟᱞᱟᱭᱮᱱᱟ? ᱚᱠᱚᱭ ᱠᱷᱟᱹᱛᱤᱨ ᱵᱚᱸᱜᱟ ᱛᱟᱞᱟᱭᱮᱱᱟ? ᱱᱚᱣᱟ ᱵᱩᱡᱽ ᱨᱮᱱᱟᱜ ᱵᱚᱱ ᱠᱩᱨᱩᱢᱩᱴᱩᱭ ᱢᱟ᱾ ᱚᱠᱚᱭ ᱠᱷᱟᱹᱛᱤᱨ ᱵᱚᱸᱜᱟ ᱛᱟᱞᱟᱭᱮᱱᱟ? ᱦᱮᱸ ᱥᱮ ᱵᱟᱝ? ᱥᱟᱹᱨᱤᱜᱮ ᱠᱤ ᱞᱚᱵᱚ ᱦᱟᱸᱥᱫᱟ ᱠᱷᱟᱹᱛᱤᱨ ᱵᱚᱸᱜᱟ ᱛᱟᱞᱟᱭᱮᱱᱟ? ᱛᱚ ᱚᱱᱟ ᱠᱚᱥᱪᱮᱱ ᱨᱮᱱᱟᱜ ᱮᱱᱥᱟᱨ ᱧᱟᱢ ᱞᱟᱹᱜᱤᱫ ᱯᱩᱨᱟᱹ ᱮᱠᱫᱚᱢ ᱵᱮᱠᱜᱨᱟᱣᱩᱱᱰ ᱯᱮ ᱩᱰᱩᱠ ᱠᱮᱫ ᱛᱟᱭᱟ᱾ ᱟᱫᱚ ᱯᱮ ᱞᱟᱹᱭ ᱫᱟ ᱡᱮ ᱚᱱᱟ ᱵᱮᱠᱜᱨᱟᱣᱩᱱᱰ ᱠᱷᱟᱨᱟᱯ ᱜᱮᱛᱟᱭ ᱠᱷᱟᱹᱛᱤᱨ ᱜᱮ ᱱᱩᱭ ᱫᱚ ᱯᱩᱨᱟᱹᱴᱟᱭ ᱠᱷᱟᱨᱟᱯ ᱜᱮᱭᱟ᱾ ᱵᱮᱠᱜᱨᱟᱣᱩᱱᱰ ᱩᱱᱤᱭᱟᱜ ᱠᱷᱟᱨᱟᱯ ᱜᱮᱛᱟᱭ ᱠᱷᱟᱹᱛᱤᱨ ᱩᱱᱤ ᱫᱚ ᱯᱩᱨᱟᱹᱴᱟᱭ ᱠᱷᱟᱨᱟᱯ ᱜᱮᱭᱟ᱾ ᱩᱱᱤᱜᱮ ᱤᱭᱟᱹ ᱠᱟᱫᱮᱭᱟ, ᱵᱚᱸᱜᱟ ᱛᱟᱞᱟ ᱠᱟᱫᱮᱭᱟ, ᱚᱱᱠᱟ ᱠᱚ ᱢᱮᱱᱫᱟ᱾ ᱵᱮᱠᱜᱨᱟᱣᱩᱱᱰ ᱧᱮᱞ ᱞᱮᱠᱷᱟᱱ ᱫᱚ ᱡᱷᱚᱛᱚ ᱦᱚᱲᱟᱜ ᱜᱮ ᱠᱟᱹᱴᱤᱡ ᱢᱟᱨᱟᱝ ᱫᱚ ᱠᱷᱟᱨᱟᱯ ᱫᱚ ᱛᱟᱦᱮᱱ ᱜᱮᱭᱟ᱾ ᱛᱚ ᱡᱟᱦᱟᱸ ᱨᱮ ᱢᱮᱱ ᱥᱚᱢᱚᱥᱥᱟ, ᱚᱸᱰᱮ ᱵᱚᱱ ᱠᱞᱤᱭᱟᱨᱟ ᱞᱟᱦᱟ᱾ ᱢᱮᱱ ᱥᱚᱢᱚᱥᱥᱟ ᱚᱠᱟᱨᱮ ᱠᱟᱱᱟ, ᱚᱸᱰᱮ ᱵᱚᱱ ᱠᱞᱤᱭᱟᱨᱟ᱾ ᱛᱚ ᱱᱤᱛᱚᱜ ᱚᱵᱫᱤ ᱪᱮᱫᱟᱜ ᱯᱨᱩᱯᱷ ᱵᱟᱝ ᱯᱮ ᱩᱰᱩᱠ ᱫᱟᱲᱮᱭᱟᱜ ᱠᱟᱱᱟ? ᱱᱤᱛᱚᱜ ᱚᱵᱫᱤ ᱪᱮᱫᱟᱜ ᱯᱨᱚᱢᱟᱱ ᱵᱟᱝ ᱯᱮ ᱧᱟᱢ ᱮᱫᱟ ᱡᱮ ᱞᱚᱵᱚ ᱦᱟᱸᱥᱫᱟᱭ ᱫᱳᱥᱤ ᱠᱟᱱᱟ ᱢᱮᱱᱛᱮ? ᱟᱨ ᱱᱚᱰᱮ ᱵᱚᱱ ᱵᱩᱡᱽ ᱢᱟ, ᱡᱟᱦᱟᱸ ᱚᱱᱟ ᱠᱚᱞ ᱨᱮᱠᱚᱨᱰ, ᱚᱱᱟ ᱠᱚᱞ ᱨᱮᱠᱚᱨᱰ ᱫᱚ ᱚᱠᱚᱭᱮ ᱟᱲᱟᱜ ᱞᱮᱫᱟ ᱥᱳᱥᱟᱞ ᱢᱤᱰᱤᱭᱟ ᱨᱮ? ᱚᱠᱚᱭᱮ ᱟᱲᱟᱜ ᱞᱮᱫᱟ? ᱟᱨ ᱚᱱᱟ ᱥᱳᱥᱟᱞ ᱢᱤᱰᱤᱭᱟ ᱨᱮ ᱡᱟᱦᱟᱸᱭ ᱟᱲᱟᱜ ᱟᱠᱟᱫ, ᱚᱱᱟ ᱡᱟᱦᱟᱸ ᱥᱳᱞᱳᱢᱤ ᱢᱩᱨᱢᱩᱭ ᱜᱟᱞᱢᱟᱨᱟᱣ ᱠᱮᱫᱟ, ᱚᱠᱚᱭ ᱥᱟᱞᱟᱜ ᱜᱟᱞᱢᱟᱨᱟᱣ ᱞᱮᱫᱟ? कैमरा पैक करके पूरा रूम दिखाया, पूरा रूम दिखाया, ठीक है। उसके बाद में नेक्स्ट डे वो बोला, थोड़ा दूर में रखना कैमरा करके बोला, तेरा बॉडी देखना है, मतलब पूरा बॉडी नहीं, आधा आधा देखना है। तो वो थोड़ा दूर में रखा उनको, वो रात भर सुबह तक वीडियो में रहता है और वो उसका साइड से म्यूट करता है और उसका कैमरा ऑफ करता है और मेरा कैमरा ऑन, और मेरा म्यूट भी नहीं रहना चाहिए, मेरा अनम्यूट करके उसका साइड से म्यूट होगा और कैमरा बंद होगा। और उसका बाद में ये एक दिन तो अभी इंस्टाग्राम में, तो रानी को भी बोला, रानी, इंस्टाग्राम में कैसे ऑफ होता है? रानी बोला कि इंस्टाग्राम में लिमिट होता है ना, अभी तुम बस 8-9 घंटा लाइव में रुकेगा तो कैमरा कभी कभी ऑटोमेटिक बंद हो जाता है। हाँ, कैमरा एक दिन 2-3 बजे बंद हो गया। उसके बाद में मेरे को बोला है कि ए, किसके साथ सो रहा है तू, तो किसके साथ कर रहा है, इसलिए कैमरा बंद किया, ऐसा करके बोला मेरे को। मेरा एक भी गलती नहीं है ये, ना ही मैं किसी को रूम में लेके आया हूँ। बहुत जलील किया है, बहुत जलील किया है मेरे को, बहुत ज़्यादा, कि अगर मैं उसको छोड़ दूँ भी, मैं वो सोच के सोच के ना ईगो हर्ट हो जाएगा मुझे आके, मैं मतलब आत्महत्या कर देगा, इस टाइप का मेरा ज़िंदगी हो चुका है। अगर नॉर्मल किसी को छोड़ देता तो ना, भाई मेरा भी तो लाइफ है ब्यूटीफुल, बहुत सोचो ना, कभी मैं नॉर्मल अगर मेरे को छोड़ देता तो कोई बात नहीं है ना, कि छोड़ो मैं भी दूसरा पकड़ के मेरा लाइफ जी लूँगी। वो मेरे को जलील किया है, बहुत टॉर्चर किया है, और अभी वो मेरे को छोड़ेगा भी, मैं वो सोच के सोच के ना मेरा ईगो हर्ट करके मैं खुद ही खुद आत्महत्या कर देगा, ऐसा टाइप का हो गया है मेरा जिंदगी। ᱚᱠᱚᱭᱟᱜ ᱠᱟᱛᱷᱟᱭ ᱢᱮᱱᱫᱟ? ᱞᱚᱵᱚ ᱦᱟᱸᱥᱫᱟᱣᱟᱜ ᱠᱟᱛᱷᱟᱭ ᱢᱮᱱᱫᱟ ᱥᱮ ᱛᱟᱹᱯᱩ ᱫᱟᱥᱟᱜ ᱠᱟᱛᱷᱟᱭ ᱢᱮᱱᱫᱟ? ᱚᱠᱚᱭᱟᱜ ᱠᱟᱛᱷᱟᱭ ᱢᱮᱱᱫᱟ? ᱱᱚᱣᱟ ᱠᱞᱤᱭᱟᱨ ᱟᱠᱟᱱ ᱛᱟᱯᱮᱭᱟ? ᱱᱚᱣᱟ ᱯᱮ ᱵᱟᱲᱟᱭ ᱟᱠᱟᱫᱟ ᱯᱩᱨᱟᱹᱯᱩᱨᱤ ᱵᱷᱟᱵᱽᱛᱮ? ᱥᱮ ᱵᱟᱝ ᱵᱟᱲᱟᱭ ᱠᱟᱛᱮ ᱯᱮ ᱫᱚᱱ ᱵᱟᱲᱟᱭᱮᱫᱟ? ᱛᱟᱦᱚᱞᱮ ᱡᱟᱦᱟᱱᱟᱜ ᱡᱤᱱᱤᱥ ᱜᱮ ᱯᱩᱨᱟᱹ ᱠᱞᱤᱭᱟᱨ ᱵᱷᱟᱵᱽᱛᱮ ᱵᱟᱢ ᱵᱟᱲᱟᱭ ᱞᱮᱠᱷᱟᱱ ᱫᱚ ᱵᱟᱢ ᱞᱟᱹᱭ ᱫᱟᱲᱮᱭᱟᱜᱼᱟ ᱪᱮᱫ ᱦᱚᱸ᱾ ᱡᱚᱠᱷᱚᱱ ᱯᱩᱨᱟᱹᱯᱩᱨᱤ ᱵᱷᱟᱵᱽᱛᱮ ᱯᱨᱩᱯᱷ ᱮᱢ ᱧᱟᱢᱟ, ᱯᱨᱚᱢᱟᱱᱮᱢ ᱧᱟᱢᱟ, ᱛᱚᱠᱷᱚᱱ ᱜᱮᱢ ᱞᱟᱹᱭ ᱫᱟᱲᱮᱭᱟᱜᱼᱟ ᱡᱮ ᱦᱮᱸ, ᱱᱩᱭ ᱜᱮ ᱫᱳᱥᱤ ᱠᱟᱱᱟᱭ, ᱦᱮᱸ ᱥᱮ ᱵᱟᱝ? ᱛᱚ ᱯᱨᱚᱢᱟᱱ ᱞᱟᱜᱟᱜᱼᱟ, ᱡᱷᱚᱛᱚ ᱠᱤᱪᱷᱩ ᱨᱮᱱᱟᱜ ᱯᱨᱚᱢᱟᱱ ᱞᱟᱜᱟᱜᱼᱟ᱾ ᱯᱨᱚᱢᱟᱱ ᱪᱷᱟᱲᱟ ᱫᱚ ᱪᱮᱫ ᱦᱚᱸ ᱥᱚᱢᱵᱷᱚᱵ ᱵᱟᱝ ᱠᱟᱱᱟ᱾ ᱡᱟᱦᱟᱸᱭ ᱜᱮ ᱢᱟᱱᱮ ᱮᱢᱚᱱ ᱥᱳᱥᱟᱞ ᱢᱤᱰᱤᱭᱟ ᱨᱮ ᱮᱢᱚᱱ ᱢᱤᱫᱴᱮᱱ ᱱᱮᱜᱮᱴᱤᱵᱷ ᱦᱚᱲ ᱠᱚ ᱵᱟᱹᱲᱛᱤ ᱟᱠᱟᱱᱟ, ᱢᱟᱱᱮ ᱡᱟᱦᱟᱸᱭ ᱤᱥᱟᱹᱭ ᱥᱟᱱᱛᱟᱞ ᱠᱚ ᱦᱩᱭ ᱠᱟᱛᱮ ᱩᱱᱠᱩ ᱜᱮᱠᱚ ᱦᱩᱭᱩᱜᱼᱟ, ᱢᱟᱱᱮ ᱮᱢᱚᱱ ᱠᱚ ᱵᱟᱹᱲᱛᱤ ᱟᱠᱟᱱᱟ, ᱡᱟᱨ ᱡᱚᱱᱱᱮ ᱞᱚᱵᱚ ᱦᱟᱸᱥᱫᱟ ᱱᱤᱛᱚᱜ ᱠᱚ ᱵᱤᱨᱳᱫᱷᱤ ᱠᱚ ᱵᱮᱱᱟᱣ ᱠᱟᱱᱟ, ᱟᱹᱰᱤ ᱵᱟᱹᱲᱛᱤ ᱠᱚ ᱵᱮᱱᱟᱣ ᱠᱟᱱᱟ᱾ ᱢᱟᱱᱮ ᱡᱟᱦᱟᱸᱭ ᱜᱮ ᱡᱩᱫᱤ ᱠᱟᱹᱴᱤᱡ ᱡᱩᱫᱤ ᱯᱚᱡᱤᱴᱤᱵᱷ ᱯᱚᱭᱮᱱᱴ ᱵᱷᱟᱵᱽᱛᱮ ᱠᱟᱛᱷᱟᱭ ᱢᱮᱱᱫᱟ, ᱡᱟᱦᱟᱸᱭ ᱜᱮ ᱞᱚᱵᱚ ᱦᱟᱸᱥᱫᱟ ᱥᱮᱫ ᱥᱟᱯᱳᱨᱴ ᱠᱟᱛᱮ, ᱩᱱᱤ ᱜᱮᱠᱚ ᱦᱟᱱᱟ ᱱᱤᱭᱟᱹ ᱠᱚ ᱢᱮᱛᱟᱭ ᱠᱟᱱᱟ, ᱢᱮᱛᱟᱭ ᱠᱟᱱᱟ ᱚᱱᱟ ᱫᱚ ᱥᱚᱴᱷᱤᱠᱟᱜ ᱫᱚ ᱵᱟᱝ ᱠᱟᱱᱟ, ᱦᱟᱱᱠᱟ ᱠᱟᱛᱮ ᱯᱷᱮᱠ, ᱱᱚᱝᱠᱟ ᱠᱟᱛᱮ ᱯᱷᱮᱠ, ᱦᱟᱱᱟ ᱠᱟᱛᱮ ᱯᱷᱮᱠ, ᱱᱚᱝᱠᱟ ᱠᱟᱛᱮ ᱯᱷᱮᱠ, ᱚᱱᱠᱟ ᱠᱚ ᱢᱮᱱᱫᱟ᱾ ᱟᱨ ᱡᱟᱦᱟᱸ ᱛᱤᱱᱟᱹᱜ ᱛᱟᱹᱯᱩ ᱩᱰᱩᱠᱚᱜ ᱠᱟᱱ ᱛᱟᱭᱟ, ᱚᱱᱟ ᱦᱚᱸᱠᱚ ᱞᱟᱹᱭᱫᱟ ᱯᱷᱮᱠ᱾ ᱩᱱᱠᱩ ᱠᱚᱜᱮ ᱠᱚ ᱢᱮᱱᱫᱟ ᱚᱱᱟᱜᱮ, ᱚᱱᱟ ᱦᱚᱸ ᱯᱷᱮᱠ᱾ ᱛᱟᱦᱚᱞᱮ ᱚᱠᱟᱴᱟᱜ ᱥᱚᱴᱷᱤᱠ ᱠᱟᱱᱟ? ᱚᱠᱟᱴᱟᱜ ᱥᱚᱴᱷᱤᱠ ᱠᱟᱱᱟ? ᱱᱚᱣᱟ ᱟᱯᱮ ᱞᱟᱹᱭ ᱛᱟᱵᱚᱱ ᱯᱮᱥᱮ, ᱚᱠᱟᱴᱟᱜ ᱥᱚᱴᱷᱤᱠ ᱠᱟᱱᱟ? ᱞᱚᱵᱚ ᱦᱟᱸᱥᱫᱟ ᱡᱟᱦᱟᱸ ᱠᱚᱭ ᱢᱟᱱᱮ ᱵᱷᱤᱰᱤᱭᱳ ᱠᱚᱭ ᱵᱮᱱᱟᱣ, ᱡᱟᱦᱟᱸ ᱠᱚᱭ ᱚᱱᱠᱟ ᱞᱮᱠᱟᱱᱟᱜ ᱯᱨᱩᱯᱷ ᱠᱚ ᱡᱟᱦᱟᱸ ᱢᱮᱱᱟᱜ ᱛᱟᱭᱟ, ᱡᱟᱦᱟᱸ ᱠᱚ ᱢᱮᱱᱮᱫ, ᱩᱠᱤᱞ ᱠᱚ ᱡᱟᱦᱟᱸ ᱛᱤᱱᱟᱹᱜ ᱠᱚ ᱢᱮᱱᱮᱫ, ᱥᱩᱱᱫᱚᱨ ᱢᱳᱦᱚᱱ ᱜᱚᱢᱠᱮ ᱡᱟᱦᱟᱸ ᱛᱤᱱᱟᱹᱜ ᱠᱟᱛᱷᱟ ᱠᱚᱭ ᱢᱮᱱᱮᱫ, ᱚᱱᱟ ᱠᱟᱛᱷᱟ ᱡᱩᱫᱤ ᱵᱟᱝ ᱥᱟᱹᱨᱤᱭᱟ, ᱯᱟᱹᱯᱩ ᱦᱚᱸ ᱵᱟᱝ ᱥᱟᱹᱨᱤᱭᱟ, ᱛᱟᱦᱚᱞᱮ ᱚᱠᱟ ᱥᱟᱹᱨᱤᱭᱟ? ᱚᱠᱟᱴᱟᱜ ᱥᱟᱹᱨᱤᱭᱟ? ᱛᱟᱦᱚᱞᱮ ᱚᱱᱟ ᱡᱟᱦᱟᱸᱴᱟᱜ ᱥᱟᱹᱨᱤᱭᱟ, ᱚᱱᱟ ᱯᱨᱚᱢᱟᱱ ᱠᱟᱛᱮ ᱩᱫᱩᱜ ᱯᱮ᱾ ᱦᱮᱸ, ᱯᱨᱚᱢᱟᱱ ᱠᱟᱛᱮ ᱩᱫᱩᱜ ᱯᱮ᱾ ᱛᱟᱦᱚᱞᱮ ᱯᱨᱚᱢᱟᱱ ᱠᱟᱛᱮ ᱡᱩᱫᱤ ᱵᱟᱝ ᱯᱮ ᱩᱫᱩᱜ ᱫᱟᱲᱮᱭᱟᱜᱼᱟ, ᱛᱟᱦᱚᱞᱮ ᱛᱚ ᱵᱚᱱᱫᱚ ᱠᱟᱜ ᱯᱮ᱾ ᱚᱱᱟ ᱦᱤᱝᱥᱟᱹ ᱠᱟᱛᱮ ᱫᱚ ᱪᱮᱫ ᱡᱤᱱᱤᱥ ᱦᱚᱸ ᱵᱟᱝ ᱥᱚᱢᱟᱫᱷᱟᱱᱚᱜᱼᱟ᱾ ᱵᱟᱨᱭᱟ ᱡᱤᱱᱤᱥ ᱵᱟᱱᱟ ᱦᱚᱲ ᱜᱮ ᱯᱚᱡᱤᱴᱤᱵᱷ ᱢᱟᱭᱤᱱᱰ ᱛᱮ ᱧᱮᱞ ᱠᱤᱱ ᱦᱩᱭᱩᱜᱼᱟ, ᱵᱟᱱᱟ ᱦᱚᱲ ᱜᱮ, ᱦᱮᱸ ᱥᱮ ᱵᱟᱝ? ᱵᱟᱱᱟ ᱦᱚᱲ ᱜᱮ ᱯᱚᱡᱤᱴᱤᱵᱷ ᱢᱟᱭᱤᱱᱰ ᱛᱮ ᱡᱩᱫᱤᱢ ᱧᱮᱞ ᱠᱤᱱᱟ, ᱮᱸᱰᱮᱠᱷᱟᱱ ᱫᱚ ᱵᱷᱟᱞᱮᱭᱟᱜ ᱜᱮᱢ ᱧᱮᱞ ᱛᱟᱹᱠᱤᱱᱟ, ᱟᱨ ᱵᱟᱠᱷᱟᱱ ᱫᱚ ᱵᱟᱹᱲᱤᱡ ᱢᱟᱭᱤᱱᱰ ᱛᱮ ᱡᱩᱫᱤᱢ ᱧᱮᱞ ᱠᱤᱱᱟ, ᱱᱮᱜᱮᱴᱤᱵᱷ ᱢᱟᱭᱤᱱᱰ ᱛᱮ, ᱮᱸᱰᱮᱠᱷᱟᱱ ᱫᱚ ᱠᱷᱟᱨᱟᱯ ᱜᱮᱢ ᱧᱮᱞ ᱠᱤᱱᱟ᱾ ᱵᱟᱱᱟ ᱦᱚᱲ ᱛᱮ ᱵᱷᱟᱞᱮ ᱢᱟᱭᱤᱱᱰ ᱛᱮ ᱩᱭᱦᱟᱹᱨ ᱠᱟᱛᱮᱫ, ᱚᱠᱚᱭᱟᱜ ᱛᱤᱱᱟᱹᱜ ᱠᱷᱟᱨᱟᱯ ᱜᱮᱛᱟᱭᱟ, ᱚᱠᱚᱭᱟᱜ ᱛᱤᱱᱟᱹᱜ ᱵᱟᱹᱲᱤᱡ ᱜᱮᱛᱟᱭᱟ, ᱚᱱᱠᱟ ᱠᱟᱛᱮ ᱵᱚᱱ ᱩᱭᱦᱟᱹᱨ ᱢᱟ᱾ ᱚᱠᱚᱭᱟᱜ ᱛᱤᱱᱟᱹᱜ ᱠᱷᱟᱨᱟᱯ, ᱚᱠᱚᱭᱟᱜ ᱛᱤᱱᱟᱹᱜ ᱵᱟᱹᱲᱤᱡᱼᱟ, ᱚᱱᱟ ᱵᱚᱱ ᱧᱮᱞ ᱠᱮᱫᱟ᱾ ᱵᱟᱱᱟ ᱦᱚᱲ ᱵᱮᱠᱜᱨᱟᱣᱩᱱᱰ ᱵᱚᱱ ᱪᱮᱠ ᱠᱮᱫᱟ, ᱪᱮᱠ ᱫᱟᱵᱚᱱ ᱡᱚᱠᱷᱚᱱ, ᱛᱟᱨᱯᱚᱨᱮ ᱱᱚᱣᱟ ᱡᱟᱦᱟᱸ ᱟᱥᱚᱞ ᱜᱷᱚᱴᱚᱱᱟ ᱠᱟᱱᱟ, ᱚᱱᱟᱨᱮ ᱠᱳᱱᱳ ᱦᱟᱛ ᱢᱮᱱᱟᱜ ᱛᱟᱭᱟ ᱥᱮ ᱵᱟᱹᱱᱩᱜ ᱛᱟᱭᱟ, ᱚᱱᱟ ᱠᱚ ᱱᱤᱭᱮ ᱠᱳᱱᱳ ᱯᱨᱩᱯᱷ ᱢᱮᱱᱟᱜᱼᱟ? ᱚᱱᱠᱟ ᱞᱮᱠᱟ ᱡᱟᱦᱟᱱᱟᱜ ᱯᱨᱚᱢᱟᱱ ᱢᱮᱱᱟᱜᱼᱟ? ᱡᱟᱦᱟᱸᱭ ᱦᱚᱲ ᱜᱮ, ᱮᱱᱤ ᱦᱚᱲ ᱠᱚ ᱧᱮᱞ ᱠᱟᱫᱮᱭᱟ ᱡᱟᱦᱟᱸᱭ ᱢᱟᱰᱟᱨ ᱥᱚᱢᱚᱭ, ᱞᱚᱵᱚ ᱦᱟᱸᱥᱫᱟ ᱢᱟᱰᱟᱨ ᱥᱚᱢᱚᱭ ᱠᱚ ᱧᱮᱞ ᱠᱟᱫᱮᱭᱟ, ᱥᱮ ᱯᱟᱯᱩ ᱦᱟᱸᱥᱫᱟ ᱢᱟᱰᱟᱨ ᱥᱚᱢᱚᱭ ᱠᱚ ᱧᱮᱞ ᱠᱟᱫᱮᱭᱟ, ᱥᱮ ᱚᱱᱠᱟ ᱞᱮᱠᱟᱱᱟᱜ ᱯᱨᱚᱢᱟᱱ ᱢᱮᱱᱟᱜᱼᱟ? ᱥᱮ ᱨᱟᱵᱚᱲ ᱠᱟᱫᱮᱭᱟᱭ, ᱠᱷᱟᱞ ᱠᱟᱫᱮᱭᱟᱭ, ᱡᱟᱦᱟᱸ ᱠᱚᱨᱮ ᱡᱚᱴᱮᱫ ᱞᱮᱫᱮᱭᱟᱭ, ᱚᱱᱟ ᱠᱚᱨᱮᱱᱟᱜ ᱯᱨᱚᱢᱟᱱ ᱢᱮᱱᱟᱜᱼᱟ? ᱛᱟᱦᱚᱞᱮ ᱦᱮᱸ, ᱟᱸᱫᱟᱠ ᱛᱮᱜᱮ ᱪᱮᱫᱟᱜ ᱵᱚᱱ ᱫᱚᱱ ᱵᱟᱲᱟᱭᱮᱫᱟ? ᱪᱮᱫ ᱦᱚᱸ ᱵᱟᱝᱵᱚᱱ ᱵᱟᱲᱟᱭᱟ ᱥᱚᱴᱷᱤᱠᱟᱜ᱾ ᱚᱠᱚᱭ ᱥᱟᱞᱟᱜ ᱜᱟᱞᱢᱟᱨᱟᱣ ᱞᱮᱫᱟ ᱥᱳᱞᱳᱢᱤ ᱢᱩᱨᱢᱩ, ᱟᱨ ᱚᱠᱚᱭᱟᱜ ᱠᱟᱛᱷᱟᱭ ᱢᱮᱱ ᱞᱮᱫᱟ, ᱟᱨ ᱚᱠᱚᱭ ᱴᱷᱮᱱᱮ ᱢᱮᱱ ᱞᱮᱫᱟ, ᱚᱱᱟ ᱡᱟᱦᱟᱸ ᱵᱷᱤᱰᱤᱭᱳ, ᱡᱟᱦᱟᱸ ᱚᱰᱤᱭᱳ ᱨᱮᱠᱚᱨᱰ ᱢᱮᱱᱟᱜᱼᱟ, ᱚᱱᱟ ᱠᱚ ᱠᱟᱛᱷᱟ, ᱚᱱᱟᱜᱮ ᱠᱞᱤᱭᱟᱨ ᱵᱟᱹᱱᱩᱜ ᱛᱟᱵᱚᱱᱟ᱾ ᱛᱚ ᱡᱟᱦᱟᱸᱭᱟᱜ ᱡᱩᱫᱤ ᱠᱞᱤᱭᱟᱨ ᱢᱮᱱᱟᱜ ᱠᱷᱟᱱ ᱫᱚ ᱞᱟᱹᱭ ᱢᱟᱵᱚᱱ, ᱯᱨᱚᱢᱟᱱ ᱥᱟᱞᱟᱜ ᱵᱚᱱ ᱞᱟᱹᱭ ᱢᱟ, ᱯᱨᱚᱢᱟᱱ ᱥᱟᱞᱟᱜ, ᱴᱷᱤᱠ ᱜᱮᱭᱟ? ᱵᱟᱠᱷᱟᱱ ᱫᱚ ᱱᱚᱝᱠᱟ ᱫᱚ ᱵᱟᱝ ᱜᱟᱱᱚᱜᱼᱟ᱾ ᱟᱯᱮ ᱟᱞᱛᱩ ᱯᱷᱟᱞᱛᱩ ᱡᱟᱹᱥᱛᱤ ᱠᱚ ᱧᱮᱞᱚᱜ ᱠᱟᱱᱟ, ᱞᱚᱵᱚ ᱦᱟᱸᱥᱫᱟ ᱨᱮᱱ ᱵᱤᱨᱳᱫᱷᱤ ᱠᱚ ᱵᱟᱹᱲᱛᱤ ᱟᱠᱟᱱᱟ, ᱠᱟᱨᱚᱱ ᱟᱹᱰᱤ ᱪᱮᱛᱟᱱ ᱨᱮ ᱨᱟᱠᱟᱵ ᱠᱟᱱᱟᱭ ᱛᱚ, ᱡᱷᱚᱛᱚ ᱠᱚ ᱦᱤᱝᱥᱟᱹ ᱛᱮᱠᱚ ᱡᱚᱞᱟᱜ ᱠᱟᱱᱟ᱾ ᱛᱚ ᱦᱚᱲᱮᱢ ᱦᱤᱝᱥᱟᱹᱭ ᱠᱷᱟᱱ ᱱᱤᱡᱮᱨᱟᱜ ᱠᱳᱱᱳ ᱫᱤᱱ ᱦᱚᱸ ᱩᱱᱱᱚᱛᱤ ᱫᱚ ᱵᱟᱝ ᱦᱩᱭᱩᱜ ᱛᱟᱢᱟ᱾ ᱡᱟᱦᱟᱸ ᱞᱮᱠᱟᱱ ᱜᱮ ᱦᱚᱲ ᱦᱩᱭᱮᱱ, ᱡᱟᱦᱟᱸ ᱞᱮᱠᱟᱱᱟᱜ ᱡᱟᱭᱜᱟ ᱨᱮᱜᱮ ᱪᱟᱞᱟᱣ, ᱩᱱᱤ ᱢᱮᱛᱟᱢᱟ, "ᱴᱷᱤᱠ ᱜᱮᱭᱟ, ᱴᱷᱤᱠ ᱜᱮᱭᱟ, ᱡᱷᱚᱛᱚ ᱜᱮ ᱴᱷᱤᱠ ᱜᱮᱭᱟ, ᱮᱵᱷᱨᱤᱛᱷᱤᱝ is fine." ᱛᱟ ᱵᱟᱝ ᱠᱟᱛᱮᱫ ᱟᱢ ᱫᱚ ᱚᱲ ᱨᱮᱱᱟᱜ ᱮᱢ ᱪᱮᱥᱴᱟᱭᱟ᱾ ᱛᱚ ᱱᱚᱣᱟ ᱫᱚ ᱜᱟᱞᱟᱛ ᱠᱟᱱᱟ, ᱟᱵᱚ ᱥᱟᱱᱛᱟᱲᱟᱜ ᱫᱚ ᱱᱚᱣᱟ ᱫᱚ ᱵᱟᱝ ᱪᱟᱞᱟᱜᱼᱟ, ᱴᱷᱤᱠ ᱜᱮᱭᱟ᱾ ᱛᱚ ᱴᱷᱤᱠ ᱜᱮᱭᱟ, ᱛᱟᱦᱚᱞᱮ ᱠᱚᱢᱮᱱᱴ ᱛᱟᱵᱚᱱ ᱯᱮ, ᱥᱟᱱᱟᱢ ᱦᱚᱲ ᱜᱮ ᱠᱚᱢᱮᱱᱴ ᱛᱟᱵᱚᱱ ᱯᱮ, ᱴᱷᱤᱠ ᱜᱮᱭᱟ᱾ ᱛᱚ ᱪᱮᱫ ᱞᱮᱠᱟ, ᱚᱠᱟᱴᱟᱜ ᱥᱟᱹᱨᱤ ᱚᱠᱟᱴᱟᱜ ᱜᱟᱞᱟᱛ, ᱴᱷᱤᱠ ᱜᱮᱭᱟ᱾ ᱛᱚ ᱴᱷᱤᱠ ᱜᱮᱭᱟ, ᱛᱟᱦᱚᱞᱮ ᱛᱤᱱᱟᱹᱜ ᱵᱷᱤᱰᱤᱭᱳ ᱫᱷᱟᱹᱵᱤᱡ ᱛᱟᱦᱮᱸ ᱠᱟᱱᱟ, ᱱᱮᱠᱥᱴ ᱵᱷᱤᱰᱤᱭᱳ ᱨᱮ ᱧᱟᱯᱟᱢ᱾ ᱛᱚ ᱥᱟᱱᱟᱢ ᱴᱷᱮᱱ ᱥᱟᱴ ᱡᱚᱦᱟᱨ᱾